ᱥᱟᱹᱨᱤᱜᱮ ᱟᱵᱚ ᱫᱚᱵᱚᱱ ᱥᱟᱶᱛᱟ ᱡᱟᱹᱛᱤ ᱠᱟᱱᱟ, ᱟᱨ ᱥᱟᱱᱛᱟᱲ ᱡᱟᱹᱛᱤ ᱫᱚ ᱟᱵᱚ ᱫᱚ ᱵᱤᱨ ᱵᱩᱨᱩ ᱫᱟᱨᱮ ᱱᱟᱹᱲᱤ ᱦᱩᱲᱩ ᱠᱚᱴᱚᱨ ᱨᱮᱜᱮ ᱵᱚᱸᱜᱟ ᱵᱩᱨᱩ ᱦᱚᱲ ᱠᱟᱱᱟ ᱵᱚᱱ᱾ ᱚᱱᱟ ᱤᱭᱟᱹᱛᱮ ᱡᱟᱦᱟᱸ ᱟᱵᱚ ᱱᱚᱣᱟ ᱞᱩᱜᱩᱵᱩᱨᱩ ᱨᱮ ᱟᱵᱚᱨᱮᱱ ᱞᱩᱜᱩ ᱵᱟᱵᱟ ᱥᱟᱶ ᱟᱵᱚᱨᱮᱱ ᱦᱟᱯᱲᱟᱢ ᱠᱚ, ᱟᱵᱚᱨᱮᱱ ᱯᱩᱨᱵᱚᱡᱽ ᱠᱚ ᱡᱟᱦᱟᱸ ᱱᱚᱰᱮ ᱞᱩᱜᱩᱵᱩᱨᱩ ᱫᱚᱨᱵᱟᱨ ᱪᱟᱹᱴᱟᱹᱱᱤ ᱨᱮ 12 ᱵᱚᱪᱷᱚᱨ ᱥᱮ 12 ᱥᱤᱧ ᱧᱤᱫᱟᱹ ᱡᱟᱦᱟᱸ ᱟᱵᱚᱣᱟᱜ ᱟᱹᱨᱤᱪᱟᱹᱞᱤ, ᱥᱟᱥᱚᱱ ᱵᱮᱵᱚᱥᱛᱷᱟ ᱥᱮ ᱥᱚᱝᱵᱤᱫᱷᱟᱱ ᱠᱚ ᱵᱮᱱᱟᱣ ᱞᱮᱫᱟ᱾ ᱟᱫᱚ ᱚᱱᱟ ᱤᱭᱟᱹᱛᱮ ᱱᱚᱣᱟ ᱫᱚ ᱟᱹᱰᱤ ᱢᱟᱨᱟᱝ ᱱᱟᱜᱟᱢᱟᱱ ᱡᱟᱭᱜᱟ ᱠᱟᱱ ᱛᱟᱵᱚᱱᱟ᱾ ᱟᱨ ᱱᱚᱣᱟ ᱱᱟᱜᱟᱢᱟᱱ ᱡᱟᱭᱜᱟ ᱠᱷᱚᱱ ᱜᱮ ᱡᱟᱦᱟᱸ ᱟᱵᱚ ᱫᱤᱥᱩᱣᱟᱹ ᱨᱮ ᱥᱟᱶᱛᱟ ᱢᱮᱱᱟᱜ ᱵᱚᱱᱟ, ᱡᱟᱦᱟᱸ ᱟᱵᱚᱣᱟᱜ ᱟᱹᱨᱤᱪᱟᱹᱞᱤ ᱟᱨ ᱟᱵᱚᱣᱟᱜ ᱥᱚᱝᱵᱤᱫᱷᱟᱱ ᱵᱮᱱᱟᱣ ᱟᱠᱟᱱᱟ, ᱵᱮᱵᱚᱥᱛᱷᱟ ᱡᱟᱦᱟᱸ ᱵᱮᱱᱟᱣ ᱟᱠᱟᱱᱟ, ᱚᱱᱟ ᱵᱮᱵᱚᱥᱛᱷᱟ ᱠᱮ ᱛᱟᱦᱟᱛ ᱜᱮ ᱱᱤᱛᱚᱜ ᱦᱚᱸ ᱟᱵᱚ ᱥᱚᱧᱪᱟᱞᱤᱛ ᱦᱩᱭᱩᱜ ᱠᱟᱱᱟ᱾ ᱟᱫᱚ ᱚᱱᱟ ᱠᱷᱚᱱ ᱢᱟᱲᱟᱝ ᱨᱮ ᱠᱟᱹᱴᱤᱡ ᱤᱧ ᱞᱟᱹᱭᱟ, ᱱᱚᱣᱟ ᱟᱵᱚ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮ ᱱᱚᱣᱟ ᱠᱚ ᱵᱩᱫᱷᱤ ᱵᱤᱪᱟᱨ ᱥᱮ ᱱᱚᱣᱟ ᱠᱚ ᱠᱟᱹᱢᱤ ᱞᱟᱦᱟ ᱥᱮᱫ ᱞᱟᱦᱟᱱᱛᱤ ᱞᱟᱹᱜᱤᱫ ᱫᱚ ᱟᱫᱚ ᱟᱵᱚ ᱫᱷᱟᱲ ᱫᱤᱥᱚᱢ ᱛᱟᱞᱥᱟ ᱟᱹᱛᱩ ᱢᱟᱹᱡᱷᱤ ᱵᱟᱵᱟ ᱢᱟᱱᱚᱛᱟᱱ ᱫᱩᱨᱜᱟᱪᱚᱨᱚᱱ ᱢᱩᱨᱢᱩ ᱞᱤᱧ ᱱᱮᱦᱚᱨᱮᱭᱟ, ᱟᱵᱮᱱ ᱠᱟᱹᱴᱤᱡ ᱥᱴᱮᱡᱽ ᱨᱮ ᱨᱟᱠᱟᱵ ᱠᱟᱛᱮ ᱟᱵᱮᱱ ᱱᱚᱰᱮ ᱵᱮᱱ ᱥᱮᱴᱮᱨᱚᱜᱼᱟ᱾ ᱟᱨ ᱩᱱᱤ ᱠᱟᱹᱴᱤᱡ ᱟᱵᱚᱨᱮᱱ ᱵᱟᱹᱵᱩ ᱠᱚ ᱵᱟᱯᱮ ᱵᱟᱦᱟ ᱢᱟᱞᱟᱭ ᱛᱟᱵᱚᱱᱟ᱾ ᱪᱮᱫᱟᱜ ᱵᱟᱝᱢᱟ ᱱᱩᱭ ᱫᱚ 15 ᱫᱤᱱ ᱱᱚᱰᱮ ᱫᱤᱱ ᱧᱤᱫᱟᱹ ᱱᱚᱰᱮ ᱛᱟᱦᱮᱸ ᱠᱟᱛᱮ ᱱᱚᱣᱟ ᱵᱩᱨᱩ ᱟᱲᱮ ᱟᱲᱮ ᱛᱮ ᱵᱮᱲᱦᱟᱭ ᱛᱮ ᱡᱚᱛᱚ ᱢᱟᱹᱡᱷᱤ ᱵᱟᱵᱟ ᱥᱟᱶᱛᱮ ᱧᱟᱯᱟᱢ ᱠᱟᱛᱮ ᱟᱨ ᱱᱚᱣᱟ ᱟᱵᱚᱣᱟᱜ ᱪᱮᱫ ᱠᱟᱱᱟ, ᱱᱚᱣᱟ ᱫᱷᱚᱨᱚᱢ ᱡᱟᱭᱜᱟ ᱪᱤᱠᱟᱹ ᱛᱮᱵᱚᱱ ᱵᱟᱧᱪᱟᱣᱟ, ᱚᱱᱟ ᱵᱟᱧᱪᱟᱣ ᱢᱮᱱ ᱠᱟᱛᱮ ᱱᱩᱭ ᱫᱚ ᱫᱤᱱ ᱧᱤᱫᱟᱹ ᱜᱚᱴᱟ ᱱᱚᱣᱟ ᱵᱩᱨᱩ ᱟᱲᱮ ᱛᱮ ᱢᱟᱹᱡᱷᱤ ᱵᱟᱵᱟ ᱧᱟᱯᱟᱢ ᱠᱟᱛᱮ ᱜᱟᱯᱟᱞᱢᱟᱨᱟᱣ ᱠᱟᱛᱮ ᱟᱨ ᱱᱚᱜᱼᱚᱭ ᱱᱤᱛᱚᱜ ᱱᱚᱝᱠᱟ ᱵᱚᱱ ᱴᱷᱟᱹᱣᱠᱟᱹ ᱠᱟᱛᱮ ᱵᱚᱱ ᱡᱟᱢᱟᱣ ᱟᱠᱟᱱᱟ ᱟᱨ ᱱᱚᱣᱟ ᱟᱵᱚᱣᱟᱜ ᱟᱠᱨᱳᱥ ᱥᱮ ᱢᱟᱦᱟᱡᱩᱛᱟᱱ ᱵᱚᱱ ᱥᱚᱨᱠᱟᱨ ᱵᱚᱱ ᱩᱫᱩᱜ ᱟᱭ ᱠᱟᱱᱟ᱾ ᱚᱱᱟ ᱛᱟᱭᱚᱢ ᱢᱟ ᱟᱫᱚ ᱱᱚᱜᱼᱚᱭ ᱫᱩᱨᱜᱟᱪᱚᱨᱚᱱ ᱢᱩᱨᱢᱩ ᱵᱟᱦᱟ ᱢᱟᱞᱟ ᱛᱮᱵᱚᱱ ᱟᱨᱟᱣᱮ ᱠᱟᱱᱟ᱾ ᱱᱩᱭ 15 ᱫᱤᱱ ᱫᱤᱱ ᱧᱤᱫᱟᱹ ᱱᱚᱰᱮ ᱱᱚᱣᱟ ᱥᱟᱶᱛᱟ ᱨᱮ ᱜᱚᱲᱚ ᱟᱠᱟᱱᱟ ᱠᱟᱹᱢᱤ ᱞᱮᱠᱟᱛᱮ᱾ ᱟᱨ ᱱᱩᱭ ᱥᱟᱶ ᱥᱟᱶᱛᱮ ᱟᱨ ᱵᱟᱨᱭᱟ ᱠᱷᱟᱪᱟᱲ ᱠᱚᱲᱟ ᱢᱮᱱᱟᱜ ᱠᱤᱱᱟ᱾ ᱟᱫᱚ ᱩᱱᱤ ᱫᱚ ᱱᱟᱜ ᱞᱤᱧ ᱧᱩᱢᱮ ᱠᱟᱱᱟ, ᱧᱩᱛᱩᱢ ᱞᱤᱧ ᱧᱩᱢ ᱦᱟᱞᱟᱝ ᱮᱫ ᱛᱟᱭᱟ᱾ ᱠᱩᱪᱩᱢ ᱫᱤᱥᱚᱢ ᱨᱮᱱ ᱢᱟᱹᱡᱷᱤ ᱵᱟᱵᱟ ᱨᱮᱱ ᱦᱚᱯᱚᱱ ᱢᱟᱱᱚᱛᱟᱱ ᱫᱩᱞᱟᱹᱲ ᱦᱟᱸᱥᱫᱟ ᱜᱚᱢᱠᱮ, ᱟᱵᱮᱱ ᱦᱚᱸ ᱢᱟ ᱱᱚᱣᱟ ᱢᱟᱨᱟᱝ ᱢᱟᱹᱪᱤ ᱥᱮᱫ ᱵᱮᱱ ᱨᱟᱠᱟᱵᱼᱟ᱾ ᱟᱫᱚ ᱱᱩᱠᱤᱱ ᱦᱚᱸ ᱚᱱᱠᱟᱜᱮ ᱱᱩᱭ ᱛᱟᱨᱥᱟ ᱢᱟᱹᱡᱷᱤ ᱵᱟᱵᱟ ᱥᱟᱶᱛᱮ ᱱᱩᱠᱤᱱ ᱦᱚᱸ 15 ᱫᱤᱱ ᱠᱷᱚᱱ ᱱᱚᱰᱮ ᱜᱮ ᱢᱮᱱᱟᱜ ᱠᱤᱱᱟ ᱫᱤᱱ ᱧᱤᱫᱟᱹ᱾ ᱟᱨ ᱱᱩᱭ ᱛᱟᱨᱥᱟ ᱢᱟᱹᱡᱷᱤ ᱵᱟᱵᱟ ᱥᱟᱶ ᱛᱮᱜᱮ ᱱᱩᱠᱤᱱ ᱦᱚᱸ ᱠᱟᱹᱢᱤ ᱠᱤᱱ ᱜᱚᱲᱚ ᱟᱠᱟᱱᱟ᱾ ᱚᱱᱟᱛᱮ ᱡᱚᱛᱚ ᱠᱚ ᱱᱩᱠᱤᱱ ᱦᱚᱸ ᱥᱟᱨᱦᱟᱣ ᱵᱚᱱ ᱮᱢᱟ ᱠᱤᱱ ᱢᱟ᱾ ᱟᱨ ᱡᱚᱛᱚ ᱫᱤᱥᱚᱢ ᱦᱚᱲᱛᱮ ᱩᱱᱠᱤᱱ ᱛᱷᱟᱭᱚ ᱠᱟᱛᱮ ᱵᱚᱱ ᱨᱟᱹᱥᱠᱟᱹ ᱦᱚᱪᱚ ᱠᱤᱱ ᱢᱟ᱾ ᱟᱪᱪᱷᱟ, ᱩᱱᱤ ᱫᱚ ᱠᱟᱣᱩᱱᱴᱟᱨ ᱨᱮ ᱢᱮᱱᱟᱭᱟ᱾ ᱡᱟᱦᱟᱸ ᱟᱵᱚ ᱜᱨᱟᱢ ᱥᱚᱵᱷᱟ ᱯᱟᱦᱴᱟ ᱥᱮᱫ ᱠᱷᱚᱱ ᱦᱤᱡᱩᱜ ᱠᱟᱱ ᱛᱟᱵᱚᱱᱟ ᱟᱵᱮᱫᱚᱱ, ᱚᱱᱟ ᱠᱤᱱ ᱨᱤᱥᱤᱵᱷ ᱮᱫᱟ᱾ ᱪᱚᱞᱚ, ᱩᱱᱤ ᱦᱚᱸ ᱟᱵᱚ ᱫᱤᱥᱚᱢ ᱦᱚᱲ ᱥᱮᱫ ᱠᱷᱚᱱ ᱥᱮ ᱱᱚᱣᱟ ᱥᱟᱶᱛᱟ ᱥᱮᱫ ᱠᱷᱚᱱ ᱥᱮ ᱟᱹᱞᱤᱧ ᱯᱟᱦᱴᱟ ᱥᱮᱫ ᱠᱷᱚᱱ ᱩᱱᱤ ᱦᱚᱸ ᱟᱹᱰᱤ ᱟᱹᱰᱤ ᱥᱟᱨᱦᱟᱣ ᱞᱤᱧ ᱪᱟᱞᱟᱭᱟ᱾ ᱥᱟᱶᱛᱮ ᱟᱨᱚ ᱚᱱᱟ ᱛᱟᱭᱚᱢ ᱱᱩᱭ ᱢᱟᱹᱡᱷᱤ ᱵᱟᱵᱟ ᱥᱟᱶ ᱛᱮᱜᱮ ᱡᱟᱦᱟᱸ ᱟᱵᱚ ᱵᱚᱱ ᱵᱟᱰᱟᱭᱟ, ᱡᱟᱦᱟᱸ ᱢᱳᱵᱟᱭᱤᱞ ᱠᱚᱵᱚᱱ ᱧᱮᱞ ᱵᱟᱲᱟᱭᱮᱫᱟ, ᱢᱮᱱᱠᱷᱟᱱ ᱡᱟᱦᱟᱸ ᱟᱹᱫᱤᱢ ᱡᱩᱢᱤᱫ ᱪᱮᱱᱮᱞ ᱪᱟᱞᱟᱣᱮᱫ ᱛᱟᱵᱚᱱᱮ ᱩᱱᱤ ᱵᱩᱫᱷᱮᱥᱣᱚᱨ ᱠᱤᱥᱠᱩ ᱜᱚᱢᱠᱮ, ᱩᱱᱠᱤᱱ ᱦᱚᱸ ᱱᱚᱰᱮ 15 ᱫᱤᱱ ᱠᱷᱚᱱ ᱱᱚᱣᱟ ᱟᱵᱚᱣᱟᱜ ᱠᱟᱹᱢᱤ ᱨᱮᱠᱤᱱ ᱜᱚᱲᱚ ᱟᱠᱟᱱᱟ᱾ ᱚᱱᱟ ᱠᱷᱟᱹᱛᱤᱨ ᱛᱤᱧ ᱢᱮᱱᱟ, ᱢᱟ ᱩᱱᱠᱤᱱ ᱦᱚᱸ ᱫᱤᱥᱚᱢ ᱦᱚᱲ ᱛᱮ ᱜᱚᱴᱟ ᱛᱷᱟᱭᱚ ᱠᱟᱛᱮ ᱩᱱᱠᱤᱱ ᱦᱚᱸ ᱨᱟᱹᱥᱠᱟᱹ ᱵᱚᱱ ᱨᱟᱹᱥᱠᱟᱹ ᱦᱚᱪᱚ ᱠᱤᱱ ᱢᱟ, ᱟᱨ ᱥᱟᱶᱛᱮ ᱩᱱᱠᱤᱱ ᱦᱚᱸ ᱵᱟᱦᱟ ᱢᱟᱞᱟ ᱵᱚᱱ ᱟᱨᱟᱣ ᱠᱤᱱ ᱢᱟ᱾ ᱟᱫᱚ ᱱᱩᱠᱩ ᱠᱚᱫᱚ ᱤᱧ ᱱᱚᱣᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱥᱟᱶᱛᱟ ᱯᱟᱦᱴᱟ ᱥᱮᱫ ᱠᱷᱚᱱ, ᱟᱨ ᱤᱧ ᱢᱮᱱᱟ ᱟᱵᱚ ᱫᱤᱥᱚᱢ ᱦᱚᱲ ᱯᱟᱦᱴᱟ ᱥᱮᱫ ᱠᱷᱚᱱ ᱡᱚᱛᱚ ᱠᱚᱵᱚᱱ ᱥᱟᱨᱦᱟᱣ ᱠᱚᱢᱟ ᱡᱮ ᱱᱚᱣᱟ ᱟᱵᱚᱣᱟᱜ ᱵᱩᱨᱩ ᱪᱮᱛᱟᱱ ᱨᱮ ᱡᱟᱦᱟᱸ ᱟᱱᱟᱴ ᱦᱮᱡ ᱟᱠᱟᱱᱟ, ᱚᱱᱟ ᱟᱱᱟᱴ ᱠᱟᱹᱢᱤ ᱞᱟᱹᱜᱤᱫ 15 ᱫᱤᱱ ᱠᱷᱚᱱ ᱠᱚ ᱞᱟᱜᱟᱣ ᱟᱠᱟᱱᱟ᱾ ᱚᱱᱟᱛᱮ ᱟᱹᱰᱤ ᱥᱟᱭ ᱥᱟᱭ ᱥᱟᱨᱦᱟᱣ᱾ ᱟᱫᱚ ᱱᱤᱛᱚᱜ ᱫᱚ ᱞᱟᱦᱟ ᱥᱮᱫ ᱠᱟᱹᱢᱤ ᱵᱚᱱ ᱵᱟᱹᱲᱛᱤ ᱤᱫᱤᱭᱟ᱾ ᱟᱫᱚ ᱥᱟᱱᱟᱢ ᱠᱚᱣᱟᱜ ᱚᱱᱟ ᱠᱟᱹᱦᱤ ᱛᱤᱧ ᱢᱮᱱᱫᱟ, ᱧᱩᱛᱩᱢ ᱫᱚ ᱵᱟᱹᱧ ᱧᱩᱢ ᱦᱟᱞᱟᱝ ᱫᱟᱲᱮ ᱛᱟᱵᱚᱱ, ᱡᱚᱛᱚ ᱠᱚᱜᱮ, ᱡᱚᱛᱚ ᱠᱚᱧ ᱜᱩᱱᱢᱟᱱᱤᱧ ᱡᱚᱦᱟᱨᱤᱧ ᱪᱟᱞᱮᱫ ᱛᱟᱵᱚᱱᱟ᱾ ᱟᱫᱚ ᱵᱚᱞᱮ ᱛᱤᱦᱤᱧ ᱡᱟᱦᱟᱸ ᱚᱠᱟᱧ ᱞᱟᱹᱭ ᱠᱮᱫ, ᱡᱟᱦᱟᱸ ᱟᱵᱚ ᱞᱩᱜᱩᱵᱩᱨᱩ ᱪᱮᱛᱟᱱ ᱨᱮ DVC ᱭᱟᱜ 1500 ᱢᱮᱜᱟᱣᱟᱴ ᱨᱮᱭᱟᱜ ᱦᱟᱭᱰᱟᱞ ᱯᱨᱚᱡᱮᱠᱴ ᱵᱮᱱᱟᱜ ᱞᱟᱹᱜᱤᱫᱚᱜ ᱠᱟᱱᱟ, ᱚᱱᱟ ᱫᱚ ᱞᱟᱞᱜᱟᱲ ᱟᱨ ᱴᱩᱴᱤ ᱡᱷᱟᱨᱱᱟ ᱟᱲᱮ ᱨᱮ᱾ ᱟᱫᱚ ᱚᱱᱟ 1500 ᱢᱮᱜᱟᱣᱟᱴ ᱨᱮᱭᱟᱜ ᱦᱟᱭᱰᱟᱞ ᱯᱨᱚᱡᱮᱠᱴ ᱵᱮᱱᱟᱜ ᱠᱟᱱᱟ, ᱢᱮᱱᱠᱷᱟᱱ ᱚᱱᱟ ᱨᱮᱭᱟᱜ DPR ᱤᱧ ᱧᱮᱞ ᱟᱠᱟᱫᱼᱟ, ᱚᱱᱟ ᱨᱮᱭᱟᱜ ᱱᱟᱠᱥᱟᱧ ᱧᱮᱞ ᱟᱠᱟᱫᱟ ᱠᱤ ᱵᱚᱠᱟᱨᱳ ᱱᱟᱹᱭ ᱨᱮ ᱰᱮᱢ ᱠᱚ ᱛᱚᱞᱟ ᱟᱨ ᱵᱚᱠᱟᱨᱳ ᱱᱟᱹᱭ ᱠᱷᱚᱱ ᱯᱟᱭᱤᱯ ᱛᱮᱠᱚ ᱨᱟᱠᱟᱵᱟ ᱦᱟᱱᱮ ᱪᱚᱴ ᱵᱩᱨᱩ ᱨᱮ, ᱟᱨ ᱚᱱᱟ ᱪᱚᱴ ᱵᱩᱨᱩ ᱨᱮ ᱚᱸᱰᱮ 4 ᱠᱤᱞᱳᱢᱤᱴᱟᱨ ᱨᱮᱭᱟᱜ ᱨᱮᱰᱤᱭᱟᱥ ᱨᱮ ᱪᱮᱠ ᱰᱮᱢ ᱠᱚ ᱵᱮᱱᱟᱣᱟ, ᱡᱟᱦᱟᱸ ᱫᱟᱜ ᱠᱚ ᱥᱴᱳᱨᱮᱡᱟ, ᱫᱟᱜ ᱠᱚ ᱡᱟᱢᱟᱭᱟ, ᱚᱱᱟ ᱫᱟᱜ ᱛᱮ ᱡᱟᱦᱟᱸ ᱯᱷᱮᱠᱴᱨᱤ ᱨᱮ ᱵᱤᱡᱽᱞᱤ ᱯᱟᱭᱫᱟᱜᱼᱟ᱾ ᱟᱫᱚ ᱚᱱᱟ ᱤᱭᱟᱹᱛᱮ ᱱᱚᱣᱟ ᱞᱩᱜᱩᱵᱩᱨᱩ 4 ᱠᱤᱞᱳᱢᱤᱴᱟᱨ ᱨᱮᱰᱤᱭᱟᱥ ᱪᱮᱛᱟᱱ ᱨᱮ ᱡᱩᱫᱤ ᱪᱮᱠ ᱰᱮᱢ ᱠᱚ ᱵᱮᱱᱟᱣᱟ, ᱢᱮᱱᱠᱷᱟᱱ ᱪᱮᱫ ᱟᱵᱚ ᱞᱩᱜᱩ ᱵᱟᱵᱟ ᱫᱷᱤᱨᱤ ᱫᱚᱞᱟᱱ ᱵᱟᱧᱪᱟᱜᱼᱟ? ᱵᱟᱭ ᱵᱟᱧᱪᱟᱜᱼᱟ᱾ ᱟᱨ ᱡᱟᱦᱟᱸ ᱱᱚᱣᱟ ᱞᱩᱜᱩᱵᱩᱨᱩ ᱡᱟᱦᱟᱸᱭ ᱠᱚ ᱫᱮᱡ ᱞᱮᱱᱠᱷᱟᱱ ᱱᱟᱱᱟ ᱦᱩᱱᱟᱹᱨ ᱥᱟᱦᱮᱵ ᱠᱚ ᱫᱮᱡᱚᱜᱼᱟ, ᱱᱚᱣᱟ ᱠᱚ ᱫᱮᱡ ᱞᱮᱱᱠᱷᱟᱱ ᱠᱚ ᱧᱮᱞ ᱟᱠᱚ, ᱢᱮᱱᱠᱷᱟᱱ ᱧᱮᱞ ᱠᱟᱛᱮ ᱜᱮ ᱩᱱᱠᱩ ᱟᱝᱨᱩᱵ ᱵᱟᱝ ᱥᱟᱱᱟ ᱠᱚᱣᱟ᱾ ᱩᱱᱨᱮ ᱪᱮᱫ ᱪᱮᱫ ᱯᱨᱚᱡᱮᱠᱴ ᱠᱚ ᱪᱚᱝ ᱵᱮᱱᱟᱣᱟ, ᱚᱱᱟ ᱠᱷᱟᱹᱛᱤᱨ ᱛᱮ ᱜᱚᱴᱟ ᱵᱩᱨᱩ ᱠᱚ ᱟᱢᱮᱴ ᱩᱛᱟᱹᱨᱟ᱾ ᱟᱨ ᱜᱚᱴᱟ ᱵᱩᱨᱩ ᱟᱢᱮᱴ ᱞᱮᱱᱠᱷᱟᱱ ᱫᱚ ᱱᱚᱣᱟ ᱵᱩᱨᱩ ᱟᱲᱮ ᱟᱲᱮ ᱛᱮᱨᱮᱱ, ᱵᱩᱨᱩ ᱡᱟᱯᱟᱜ ᱛᱮᱨᱮᱱ ᱥᱟᱶᱛᱟ ᱠᱚ ᱡᱟᱦᱟᱸ ᱫᱟᱜ ᱠᱟᱱ, ᱥᱟᱦᱟᱱ ᱠᱟᱱ, ᱥᱟᱠᱟᱢ ᱠᱟᱱ, ᱫᱟᱹᱛᱟᱹᱣᱱᱤ ᱠᱟᱱ, ᱛᱮᱨᱮᱞ ᱠᱟᱱ, ᱛᱟᱨᱚᱵ ᱠᱟᱱ, ᱠᱟᱴ ᱠᱟᱱ, ᱠᱚᱨᱣᱟ ᱠᱟᱱ, ᱡᱚᱛᱚ ᱞᱟᱹᱜᱤᱫ ᱠᱚ ᱢᱟᱱᱟ ᱩᱛᱟᱹᱨ ᱠᱚᱣᱟ ᱱᱟᱦᱟᱜ, ᱡᱚᱛᱚ ᱞᱟᱹᱜᱤᱫ ᱠᱚ ᱢᱟᱱᱟ ᱩᱛᱟᱹᱨ ᱠᱚᱣᱟ᱾ ᱚᱱᱟ ᱢᱟ ᱦᱮᱸ ᱜᱮ, ᱥᱟᱶᱛᱮ ᱡᱟᱦᱟᱸ ᱟᱵᱚ ᱱᱚᱰᱮ ᱠᱟᱨᱛᱤᱠ ᱠᱩᱱᱟᱹᱢᱤ ᱪᱟᱸᱫᱚ ᱚᱠᱛᱚ, ᱥᱚᱦᱨᱟᱭ ᱠᱩᱱᱟᱹᱢᱤ ᱪᱟᱸᱫᱚ ᱨᱮ ᱞᱟᱠᱷ ᱞᱟᱠᱷ ᱦᱚᱲ ᱵᱚᱱ ᱡᱟᱢᱟᱜ ᱠᱟᱱᱟ, ᱡᱟᱦᱟᱸ ᱞᱟᱠᱷ ᱞᱟᱠᱷ ᱦᱚᱲ ᱡᱟᱢᱟ ᱠᱟᱛᱮ ᱱᱚᱰᱮ ᱟᱵᱚ ᱞᱩᱜᱩ ᱵᱟᱵᱟ ᱞᱩᱜᱩ ᱟᱭᱳ ᱴᱷᱮᱱ ᱵᱚᱱ ᱛᱷᱩᱢ ᱫᱟᱲᱮᱭᱟᱜ ᱠᱟᱱᱟ, ᱟᱨ ᱛᱷᱩᱢ ᱫᱟᱲᱮ ᱠᱟᱛᱮ ᱱᱟᱯᱟᱭ ᱛᱮ ᱚᱲᱟᱜ ᱵᱚᱱ ᱥᱮᱱ ᱨᱩᱣᱟᱹᱲᱚᱜ ᱠᱟᱱᱟ, ᱜᱚᱰ ᱡᱚᱦᱟᱨᱚᱜ ᱠᱟᱱᱟ ᱵᱚᱱ᱾ ᱚᱱᱟ ᱧᱮᱞ ᱠᱟᱛᱮ ᱜᱮ ᱵᱟᱹᱭᱨᱤ ᱠᱚᱣᱟᱜ ᱱᱚᱡᱚᱨ ᱞᱟᱜᱟᱣ ᱟᱠᱟᱱᱟ᱾ RSS, Bajrang Dal, ᱵᱤᱥᱣ ᱦᱤᱱᱫᱩ ᱯᱚᱨᱤᱥᱚᱫ, ᱱᱩᱠᱩ ᱠᱚᱠᱚ ᱩᱭᱦᱟᱹᱨ ᱮᱫᱟ ᱟᱨ ᱟᱵᱚ ᱠᱚ ᱴᱟᱨᱜᱮᱴ ᱮᱫ ᱵᱚᱱᱟ᱾ ᱱᱚᱣᱟ ᱡᱟᱭᱜᱟ ᱨᱮ ᱡᱟᱦᱟᱸ ᱟᱵᱚ ᱵᱚᱱ ᱡᱩᱢᱤᱫᱚᱜ ᱠᱟᱱᱟ, ᱟᱵᱚᱣᱟᱜ ᱡᱩᱢᱤᱫ ᱧᱮᱞᱛᱮ ᱩᱱᱠᱩ ᱠᱚ ᱢᱮᱱᱫᱟ, ᱱᱚᱰᱮ ᱪᱮᱫ ᱠᱚᱪᱚ ᱱᱟᱜ ᱠᱚ ᱩᱭᱦᱟᱹᱨᱟ, ᱥᱟᱶᱛᱟ ᱡᱟᱹᱛᱤ, ᱥᱟᱶᱛᱟ ᱠᱚ ᱱᱚᱰᱮ ᱠᱚ ᱡᱩᱢᱤᱫᱚᱜ ᱠᱟᱱᱟ, ᱢᱮᱱᱠᱷᱟᱱ ᱚᱠᱟ ᱠᱚᱨᱮ ᱪᱮᱫ ᱪᱚᱝ ᱠᱚ ᱦᱩᱞ ᱟᱱᱟ᱾ ᱛᱚ ᱱᱚᱣᱟ ᱦᱚᱸ ᱢᱤᱫᱴᱮᱡ ᱟᱹᱰᱤ ᱢᱟᱨᱟᱝ ᱥᱟᱡᱤᱥ ᱠᱟᱱᱟ᱾ ᱟᱨ ᱚᱱᱟ ᱥᱟᱡᱤᱥ ᱠᱮ ᱛᱟᱦᱟᱛ ᱜᱮ ᱛᱮᱦᱮᱧ ᱡᱟᱦᱟᱸ ᱞᱟᱠᱷ ᱞᱟᱠᱷ ᱦᱚᱲ ᱦᱤᱡᱩᱜ ᱨᱮᱭᱟᱜ ᱛᱟᱦᱮᱸ ᱠᱟᱱᱟ, ᱟᱸᱡᱚᱢ ᱟᱠᱟᱫ ᱜᱮᱭᱟ ᱯᱮ, ᱱᱚᱝᱠᱟ RSS ᱣᱟᱞᱟ, ᱵᱟᱡᱨᱟᱝ ᱫᱟᱞ ᱣᱟᱞᱟ ᱱᱚᱝᱠᱟ ᱦᱟᱣᱟ ᱠᱚ ᱚᱴᱟᱝ ᱠᱮᱫᱟ, ᱱᱚᱝᱠᱟ ᱟᱯᱚᱣᱟᱫ ᱨᱮᱠᱚ ᱯᱟᱲᱟᱣ ᱠᱟᱜ ᱵᱚᱱᱟ᱾ ᱟᱠᱚᱛᱮ ᱟᱠᱚᱨᱮᱱ ᱢᱩᱨᱛᱤ ᱠᱚ ᱨᱟᱹᱯᱩᱫ ᱠᱮᱫ ᱠᱚᱣᱟ, ᱟᱨ ᱨᱟᱹᱯᱩᱫ ᱠᱟᱛᱮ ᱟᱵᱚᱣᱟᱜ ᱡᱟᱦᱟᱸ ᱟᱱᱫᱳᱞᱚᱱ ᱛᱟᱦᱮᱸ ᱞᱮᱱᱟ, ᱟᱠᱨᱳᱥ ᱨᱮᱞᱤ ᱛᱟᱦᱮᱸ ᱞᱮᱱᱟ, ᱚᱱᱟ ᱵᱚᱫᱱᱟᱢ ᱞᱟᱹᱜᱤᱫ ᱟᱨ ᱟᱵᱚ ᱪᱮᱛᱟᱱ ᱨᱮ ᱛᱷᱚᱯᱟᱣ ᱞᱟᱹᱜᱤᱫ ᱩᱱᱠᱩ ᱚᱱᱠᱟ ᱠᱚ ᱥᱟᱡᱤᱥ ᱠᱟᱛᱮ ᱚᱱᱟ ᱠᱚ ᱨᱟᱹᱯᱩᱫ ᱟᱠᱟᱫᱟ᱾ ᱚᱱᱟᱛᱮ ᱩᱱᱠᱩ ᱫᱚ ᱛᱤᱥ ᱦᱚᱸ ᱵᱟᱵᱚᱱ ᱢᱟᱯ ᱠᱚᱣᱟ᱾ ᱩᱱᱠᱩ ᱠᱚ ᱵᱟᱲᱟᱭᱮᱫ ᱛᱟᱦᱮᱱᱟ ᱱᱚᱰᱮ ᱱᱟᱜ ᱞᱟᱠᱷ ᱞᱟᱠᱷ ᱦᱚᱲ ᱠᱚ ᱦᱤᱡᱩᱜᱼᱟ᱾ ᱩᱱᱠᱩ ᱡᱟᱭᱜᱟ ᱟᱢᱮᱴ ᱞᱟᱹᱜᱤᱫ ᱩᱱᱠᱩ ᱚᱱᱟ ᱠᱚ ᱠᱟᱹᱢᱤ ᱟᱠᱟᱫᱼᱟ, ᱟᱵᱚ ᱪᱮᱛᱟᱱ ᱨᱮ ᱚᱱᱟ ᱠᱚ ᱛᱷᱚᱯᱟᱣ ᱵᱚᱱ ᱠᱟᱱᱟ᱾ ᱚᱱᱟ ᱫᱚ ᱢᱤᱫᱴᱮᱱ ᱟᱹᱰᱤ ᱢᱟᱨᱟᱝ ᱥᱟᱡᱤᱥ ᱠᱟᱱᱟ᱾ ᱛᱚ ᱚᱱᱟ ᱠᱚ ᱤᱭᱟᱹᱛᱮ ᱵᱚᱦᱩᱛ ᱦᱚᱲ ᱵᱟᱵᱚᱱ ᱦᱮᱡ ᱥᱮᱴᱮᱨ ᱫᱟᱲᱮᱭᱟᱫᱟ᱾ ᱵᱚᱦᱩᱛ ᱱᱤᱛᱚᱜ ᱚᱱᱠᱟ ᱜᱮ ᱯᱷᱳᱱ ᱠᱚ ᱦᱤᱡᱩᱜ ᱠᱟᱱᱟ, ᱜᱚᱴᱟ ᱜᱮ, ᱜᱚᱴᱟ ᱯᱟᱲᱟ ᱚᱱᱠᱟ ᱜᱮ ᱵᱟᱦᱨᱮ ᱠᱚᱨᱮ ᱢᱮᱱᱟᱜ ᱠᱚᱣᱟ, ᱵᱟᱠᱚ ᱦᱮᱡ ᱦᱚᱪᱚ ᱟᱠᱚ ᱠᱟᱱᱟ᱾ ᱟᱵᱚ ᱥᱟᱶᱛᱮ ᱪᱮᱫ ᱞᱮᱠᱟ ᱦᱟᱨᱠᱮᱛ ᱥᱟᱥᱮᱛ ᱦᱩᱭᱩᱜ ᱠᱟᱱᱟ᱾ ᱟᱫᱚ ᱢᱟ ᱩᱱᱠᱩ ᱫᱚ ᱢᱤᱫ ᱠᱟᱹᱴᱤᱡ ᱚᱱᱠᱟ ᱠᱚ ᱩᱭᱦᱟᱹᱨ ᱠᱮᱫᱟ ᱟᱨ ᱜᱚᱴᱟ ᱠᱚ ᱵᱷᱟᱭᱨᱟᱞ ᱜᱚᱫ ᱠᱟᱫᱟ, ᱜᱚᱴᱟ ᱟᱵᱚᱨᱮᱱ ᱜᱚᱴᱟ ᱫᱤᱥᱚᱢ ᱠᱚᱨᱮ ᱦᱚᱲ ᱠᱚ ᱨᱚᱠᱟᱣ ᱜᱚᱫ ᱠᱮᱫ ᱠᱚ ᱛᱟᱵᱚᱱᱟ᱾ ᱟᱫᱚ ᱟᱵᱚᱣᱟᱜ ᱱᱚᱣᱟ ᱞᱩᱜᱩᱵᱩᱨᱩ ᱪᱮᱛᱟᱱ ᱨᱮ, ᱟᱵᱚᱣᱟᱜ ᱳᱭᱛᱤᱦᱟᱥᱤᱠ ᱡᱟᱭᱜᱟ ᱨᱮ ᱡᱟᱦᱟᱸ ᱥᱮᱫᱟᱭ ᱦᱟᱯᱲᱟᱢ ᱠᱚ ᱱᱚᱣᱟ ᱡᱟᱦᱟᱸ ᱵᱮᱵᱚᱥᱛᱷᱟ ᱠᱚ ᱵᱮᱱᱟᱣ ᱟᱠᱟᱫ, ᱥᱚᱝᱵᱤᱫᱷᱟᱱ ᱠᱚ ᱵᱮᱱᱟᱣ ᱟᱠᱟᱫ, ᱚᱱᱟ ᱥᱚᱝᱵᱤᱫᱷᱟᱱ ᱟᱫᱷᱟᱨ ᱛᱮᱜᱮ ᱟᱵᱚ ᱱᱤᱛᱚᱜ ᱵᱚᱱ ᱥᱚᱧᱪᱟᱞᱤᱛᱚᱜ ᱠᱟᱱᱟ᱾ ᱟᱨ ᱜᱚᱡ ᱜᱩᱨ, ᱵᱟᱯᱞᱟ, ᱵᱷᱟᱸᱰᱟᱱ, ᱯᱚᱨᱚᱵᱽ ᱯᱩᱱᱟᱹᱭ ᱡᱚᱛᱚ ᱵᱚᱱ ᱢᱟᱱᱟᱣ ᱵᱟᱛᱟᱣ ᱮᱫᱟ᱾ ᱟᱨ ᱚᱱᱟ ᱪᱮᱛᱟᱱ ᱨᱮ ᱱᱚᱣᱟ DVC project ᱵᱮᱱᱟᱜ ᱠᱟᱱᱟ᱾ ᱟᱫᱚ ᱪᱮᱫ ᱚᱱᱟ ᱵᱚᱱ ᱵᱮᱱᱟᱣ ᱦᱚᱪᱚᱭᱟ? ᱮᱠᱫᱚᱢ ᱵᱟᱵᱚᱱ ᱵᱮᱱᱟᱣ ᱦᱚᱪᱚᱣᱟᱜᱼᱟ, ᱵᱟᱵᱚᱱ ᱵᱮᱱᱟᱣ ᱦᱚᱪᱚᱣᱟᱜᱼᱟ᱾ ᱜᱚᱡᱚᱜ ᱟᱵᱚᱱ, ᱜᱚᱡᱚᱜ ᱟᱵᱚᱱ, ᱢᱮᱱᱠᱷᱟᱱ ᱱᱚᱣᱟ ᱟᱵᱚᱣᱟᱜ ᱡᱟᱦᱟᱸ ᱫᱷᱚᱨᱚᱢ ᱡᱟᱭᱜᱟ ᱢᱮᱱᱟᱜᱼᱟ, ᱳᱭᱛᱤᱦᱟᱥᱤᱠ ᱡᱟᱭᱜᱟ ᱢᱮᱱᱟᱜᱼᱟ, ᱫᱷᱟᱨᱢᱤᱠ ᱫᱷᱚᱨᱚᱦᱚᱨ ᱠᱟᱱᱟ, ᱚᱱᱟ ᱫᱚ ᱵᱟᱵᱚᱱ ᱵᱮᱱᱟᱣ ᱦᱚᱪᱚ ᱟᱠᱚᱣᱟ ᱟᱨ ᱵᱟᱵᱚᱱ ᱵᱮᱱᱟᱣ ᱦᱚᱪᱚᱣᱟᱜᱼᱟ᱾ ᱚᱱᱟ ᱫᱚ ᱵᱟᱧᱪᱟᱣ ᱠᱟᱛᱮ ᱜᱮᱵᱚᱱ ᱫᱚᱦᱚᱭᱟ᱾ ᱟᱫᱚ ᱚᱱᱟᱛᱤᱧ ᱢᱮᱱᱟ, ᱡᱟᱦᱟᱱᱟᱜ ᱟᱨᱚ ᱜᱚᱢᱠᱮ ᱠᱚ ᱢᱮᱱᱟᱜ ᱠᱚᱛᱟ ᱵᱚᱱᱟ, ᱩᱱᱠᱩ ᱦᱚᱸ ᱱᱟᱯᱟᱭ ᱱᱟᱯᱟᱭ ᱠᱟᱛᱷᱟ ᱠᱚ ᱞᱟᱹᱭ ᱟᱸᱡᱚᱢ ᱟᱵᱚᱱᱟ᱾ ᱚᱱᱟᱛᱤᱧ ᱢᱮᱱᱟ, ᱢᱤᱫ ᱵᱟᱨ ᱫᱷᱟᱣ ᱱᱟᱨᱟ ᱵᱚᱱ ᱞᱟᱜᱟᱣ ᱢᱟ᱾ ᱟᱫᱚᱧ ᱢᱮᱱᱟ, ᱡᱚᱛᱚ ᱠᱚ ᱮᱠᱫᱚᱢ ᱛᱤ ᱨᱟᱠᱟᱵ ᱠᱟᱛᱮ ᱱᱟᱨᱟ ᱯᱮ ᱞᱟᱜᱟᱣᱟ᱾ ᱛᱚᱵᱮ ᱱᱚᱰᱮ ᱠᱷᱚᱡ ᱜᱮ ᱥᱚᱨᱠᱟᱨ ᱴᱷᱮᱡ ᱢᱮᱥᱮᱡᱽ ᱪᱟᱞᱟᱜᱼᱟ, ᱟᱨ ᱛᱚᱵᱮ ᱮᱱᱟᱝ ᱜᱮ ᱵᱟᱲᱟᱭ ᱵᱚᱱᱟ ᱠᱤ ᱟᱵᱚ ᱪᱮᱫ ᱵᱚᱱ ᱨᱟᱸᱜᱟᱣ ᱠᱟᱱᱟ, ᱪᱮᱫ ᱵᱚᱱ ᱟᱠᱨᱳᱥ ᱠᱟᱱᱟ, ᱪᱮᱫ ᱵᱚᱱ ᱠᱷᱚᱡᱚᱜ ᱠᱟᱱᱟ᱾ ᱱᱚᱣᱟ ᱢᱟᱦᱟᱡᱩᱴᱟᱱ ᱢᱟᱫᱷᱭᱚᱢ ᱛᱮᱜᱮ ᱥᱚᱨᱠᱟᱨ ᱴᱷᱮᱡ ᱢᱤᱫᱴᱮᱡ ᱟᱹᱰᱤ ᱢᱟᱨᱟᱝ ᱢᱮᱥᱮᱡᱽ ᱪᱟᱞᱟᱜᱼᱟ᱾ ᱛᱮᱦᱮᱧᱟᱜ ᱢᱮᱥᱮᱡᱽ ᱫᱚ ᱥᱟᱱᱟᱢ ᱨᱮᱱ ᱵᱷᱤᱡᱤᱞᱮᱱᱥ ᱠᱚ ᱦᱮᱡ ᱟᱠᱟᱱᱟ, ᱩᱱᱠᱩ ᱱᱚᱰᱮ ᱠᱷᱚᱡ ᱠᱚ ᱧᱮᱞᱮᱫ ᱵᱚᱱᱟ ᱪᱮᱫ ᱠᱚ ᱪᱤᱠᱟᱹᱭᱮᱫᱟ, ᱪᱮᱫ ᱵᱟᱠᱚ ᱪᱤᱠᱟᱹᱭᱮᱫᱟ, ᱟᱨ ᱚᱱᱟ ᱟᱫᱷᱟᱨ ᱛᱮ ᱥᱚᱨᱠᱟᱨ ᱴᱷᱮᱡ ᱠᱟᱛᱷᱟ ᱠᱚ ᱵᱷᱮᱡᱟᱣᱟ᱾ ᱛᱚ ᱚᱱᱟ ᱠᱷᱟᱹᱛᱤᱨ ᱛᱮ ᱚᱱᱟ ᱢᱟᱲᱟᱝ ᱨᱮ ᱢᱤᱫ ᱠᱟᱹᱴᱤᱡ ᱠᱟᱹᱴᱤᱡ ᱵᱚᱱ ᱞᱟᱹᱭ ᱞᱮᱜᱮ᱾ ᱟᱫᱚ ᱟᱵᱚ ᱡᱚᱛᱚ ᱥᱟᱶᱛᱟ ᱢᱮᱱᱟᱜ ᱵᱚᱱᱟ, ᱡᱚᱛᱚ ᱫᱤᱥᱚᱢ ᱦᱚᱲ ᱵᱚᱱ ᱦᱮᱡ ᱟᱠᱟᱱᱟ, ᱜᱚᱜᱚ ᱠᱚ ᱢᱟᱹᱭ ᱠᱚ ᱵᱟᱲᱟᱭ ᱫᱚ ᱫᱚᱨᱠᱟᱨ ᱠᱟᱱᱟ᱾ ᱱᱚᱣᱟ ᱞᱟᱹᱜᱤᱫ ᱛᱮ ᱡᱷᱟᱲᱠᱷᱚᱸᱰ ᱥᱚᱨᱠᱟᱨ ᱴᱷᱮᱡ, ᱥᱤ ᱮᱢ ᱥᱟᱦᱮᱵᱽ ᱴᱷᱮᱡ ᱵᱚᱱ ᱪᱟᱞᱟᱣ ᱞᱮᱱᱟ, ᱥᱤ ᱮᱢ ᱥᱟᱦᱮᱵᱽ ᱴᱷᱮᱡ ᱵᱚᱱ ᱜᱟᱞᱢᱟᱨᱟᱣ ᱮᱱᱟ, ᱵᱚᱞᱮ ᱱᱚᱣᱟ ᱩᱱ ᱢᱟᱨᱟᱝ ᱮᱛᱤᱦᱟᱥᱤᱠ ᱡᱟᱭᱜᱟ ᱠᱟᱱᱟ, ᱱᱚᱰᱮ ᱫᱚ ᱡᱟᱵᱠᱤ ᱡᱟᱦᱟᱸᱭ ᱜᱮ ᱱᱚᱣᱟ ᱡᱷᱟᱲᱠᱷᱚᱸᱰ ᱯᱚᱱᱚᱛ ᱨᱮ ᱢᱩᱠᱷᱭᱚᱢᱚᱱᱛᱨᱤ ᱠᱚ ᱵᱮᱱᱟᱣ ᱟᱠᱟᱱ, ᱥᱟᱱᱟᱢ ᱢᱩᱠᱷᱭᱚᱢᱚᱱᱛᱨᱤ ᱠᱚ ᱦᱮᱡ ᱟᱠᱟᱱᱟ᱾ ᱚᱱᱟ ᱥᱟᱶᱛᱮ ᱟᱵᱚᱨᱮᱱ ᱡᱟᱦᱟᱸ ᱱᱚᱣᱟ ᱡᱷᱟᱲᱠᱷᱚᱸᱰ ᱯᱚᱱᱚᱛ ᱨᱮ ᱨᱟᱡᱽᱯᱟᱞ ᱢᱟᱱᱚᱛᱟᱱ ᱢᱟᱱᱚᱛᱤᱭᱟ ᱫᱨᱚᱯᱚᱫᱤ ᱢᱩᱨᱢᱩ, ᱩᱱᱤ ᱦᱚᱸ ᱱᱚᱰᱮ ᱯᱮ ᱵᱚᱫᱚᱢ ᱦᱮᱡ ᱟᱠᱟᱱᱟ ᱱᱚᱣᱟ ᱜᱷᱟᱱᱴᱟ ᱵᱟᱲᱤ ᱨᱮ᱾ ᱛᱚ ᱚᱱᱟ ᱠᱷᱟᱹᱛᱤᱨ ᱛᱮ ᱥᱤ ᱮᱢ ᱥᱟᱦᱮᱵᱽ ᱴᱷᱮᱱ ᱵᱚᱱ ᱪᱟᱞᱟᱣ ᱞᱮᱱᱟ ᱟᱵᱚ, ᱟᱨ ᱥᱤ ᱮᱢ ᱥᱟᱦᱮᱵᱽ ᱵᱚᱱ ᱞᱟᱹᱭ ᱟᱫᱮᱭᱟ᱾ ᱥᱤ ᱮᱢ ᱥᱟᱦᱮᱵᱽ ᱮ ᱢᱮᱱ ᱠᱮᱫᱟ, ᱵᱷᱟᱹᱭ, ᱨᱟᱡᱽ ᱥᱚᱨᱠᱟᱨ ᱴᱷᱮᱱ ᱠᱷᱚᱱ ᱠᱳᱭ ᱯᱟᱨᱢᱤᱥᱚᱱ ᱵᱟᱹᱱᱩᱜᱼᱟ, ᱟᱞᱮ NOC ᱵᱟᱞᱮ ᱮᱢ ᱟᱠᱟᱫ ᱠᱚᱣᱟ᱾ ᱟᱫᱚ ᱢᱮᱱᱠᱷᱟᱱ ᱟᱞᱮ ᱞᱮ ᱢᱮᱛᱟ ᱫᱮᱭᱟ, ᱡᱟᱵ ᱟᱢ NOC ᱵᱟᱢ ᱮᱢ ᱟᱠᱟᱫ ᱠᱚᱣᱟ, ᱢᱮᱱᱠᱷᱟᱱ ᱪᱤᱠᱟᱹᱛᱮ ᱩᱱᱠᱩ ᱥᱟᱨᱵᱷᱮ ᱞᱟᱹᱜᱤᱫ ᱠᱚ ᱦᱤᱡᱩᱜ ᱠᱟᱱᱟ? ᱛᱚ ᱩᱱᱤ ᱢᱮᱱ ᱠᱮᱫᱟ, ᱵᱟᱝ, ᱨᱟᱡᱽ ᱥᱚᱨᱠᱟᱨ ᱴᱷᱮᱱ ᱠᱷᱚᱱ ᱠᱳᱭ ᱯᱟᱨᱢᱤᱥᱚᱱ ᱵᱟᱠᱚ ᱧᱟᱢ ᱟᱠᱟᱫᱼᱟ, ᱟᱞᱮᱭᱟᱜ ᱠᱚᱱᱥᱮᱯᱴ ᱨᱮᱫᱚ ᱵᱟᱹᱱᱩᱜᱼᱟ, ᱟᱞᱮ ᱫᱚ ᱵᱟᱞᱮ ᱵᱟᱲᱟᱭᱟ, ᱚᱱᱟ ᱠᱷᱟᱹᱛᱤᱨ ᱛᱮ ᱩᱱᱠᱩ ᱥᱟᱨᱵᱷᱮ ᱠᱚ ᱦᱤᱡᱩᱜ ᱠᱟᱱᱟ, ᱢᱮᱱᱠᱷᱟᱱ ᱟᱯᱮ ᱩᱱᱠᱩ ᱥᱚᱨᱠᱟᱨ ᱯᱟᱨᱢᱤᱥᱚᱱ ᱠᱚᱭ ᱠᱚᱯᱮ, ᱛᱟᱵ ᱵᱚᱞᱚ ᱦᱚᱪᱚ ᱟᱠᱚ, ᱟᱨ ᱵᱟᱝᱠᱷᱟᱱ ᱫᱚ ᱮᱠᱫᱚᱢ ᱞᱟᱜᱟ ᱛᱩᱫ ᱠᱚᱯᱮ, ᱚᱱᱠᱟ ᱩᱱᱤᱭ ᱢᱮᱱ ᱠᱮᱫᱟ᱾ ᱛᱚ ᱩᱱᱨᱮ ᱩᱱᱤ ᱦᱚᱸᱵᱚᱱ ᱢᱮᱛᱟ ᱫᱮᱭᱟ, ᱛᱚᱵᱮ ᱢᱮᱱ, ᱱᱩᱠᱩ, ᱱᱚᱣᱟ ᱫᱚ ᱟᱞᱮ DVC ᱭᱟᱜ ᱠᱷᱤᱞᱟᱯ ᱨᱮ, ᱵᱷᱟᱨᱚᱛ ᱥᱚᱨᱠᱟᱨᱟᱜ ᱠᱷᱤᱞᱟᱯ ᱨᱮ ᱟᱞᱮ ᱞᱮ ᱟᱱᱫᱳᱞᱚᱱ ᱮᱫᱟ, ᱱᱚᱣᱟ ᱨᱮ ᱟᱞᱚᱢ ᱟᱹᱲᱤᱥ ᱟᱞᱮᱭᱟ, ᱟᱞᱚᱢ ᱨᱟᱹᱜᱤᱜᱼᱟ᱾ ᱩᱱᱤ ᱢᱮᱱ ᱠᱮᱫᱟ, ᱵᱟᱝ, ᱤᱧ ᱡᱟᱦᱟᱸ ᱟᱯᱮ ᱯᱮ ᱢᱮᱱᱟ, ᱟᱯᱮᱭᱟᱜ ᱚᱱᱩᱨᱩᱯ ᱜᱮ ᱤᱧ ᱰᱤᱥᱤᱡᱟᱱ ᱤᱧ ᱦᱟᱛᱟᱣᱟ, ᱢᱮᱱᱠᱷᱟᱱ ᱟᱯᱮ ᱡᱟᱦᱟᱸ ᱜᱮ ᱨᱮᱸᱜᱮᱡᱮᱭᱟ, ᱨᱮᱸᱜᱮᱡ ᱠᱷᱟᱱ ᱫᱚ ᱡᱟᱵ ᱛᱟᱠ ᱡᱚᱢ ᱞᱟᱹᱜᱤᱫ ᱵᱟᱭ ᱠᱚᱭᱟ, ᱛᱟᱵ ᱛᱟᱠ ᱫᱚ ᱚᱠᱟ ᱨᱮᱦᱚᱸ ᱵᱟᱭ ᱧᱟᱢᱟ᱾ ᱡᱟᱦᱟᱸᱭ ᱜᱤᱫᱽᱨᱟᱹ ᱨᱮᱸᱜᱮᱡᱮᱭᱟ, ᱟᱜᱟᱨ ᱵᱟᱭ ᱨᱟᱜᱟ, ᱢᱮᱱᱠᱷᱟᱱ ᱜᱚᱜᱚ ᱵᱟᱭ ᱢᱟᱱᱚᱣᱟᱭᱟ᱾ ᱚᱱᱟ ᱠᱷᱟᱹᱛᱤᱨ ᱛᱮ ᱩᱱᱤ ᱦᱚᱸ ᱚᱱᱠᱟ ᱥᱩᱡᱷᱟᱹᱣ ᱮ ᱮᱢᱟᱜ ᱵᱚᱱᱟ, ᱵᱟᱝ, ᱱᱚᱣᱟ ᱫᱚ ᱟᱯᱮ ᱵᱷᱟᱨᱚᱛ ᱥᱚᱨᱠᱟᱨ ᱠᱮ ᱠᱷᱤᱞᱟᱯ ᱟᱱᱫᱳᱞᱚᱱ ᱯᱮ, ᱟᱯᱮ ᱯᱮ ᱟᱱᱫᱳᱞᱚᱱ ᱞᱮᱠᱷᱟᱱ ᱤᱧ ᱦᱚᱸ ᱫᱟᱲᱮᱧ ᱧᱟᱢᱟ, ᱟᱨ ᱟᱯᱮ ᱡᱟᱦᱟᱸ ᱯᱮ ᱯᱷᱚᱭᱥᱟᱞᱟᱭᱟ, ᱚᱱᱟ ᱚᱱᱩᱨᱩᱯ ᱜᱮ ᱤᱧ ᱫᱟᱲᱮᱧ ᱧᱟᱢᱟ ᱟᱨᱤᱧ ᱠᱟᱹᱢᱤ ᱛᱟᱵᱚᱱᱟ᱾ ᱛᱚ ᱚᱱᱟ ᱠᱷᱟᱹᱛᱤᱨ ᱛᱮ ᱱᱚᱣᱟ ᱫᱚ ᱟᱵᱚ ᱢᱤᱫᱴᱮᱡ ᱟᱠᱨᱳᱥ ᱢᱟᱦᱟᱡᱩᱴᱟᱱ ᱵᱚᱱ ᱫᱚᱦᱚ ᱟᱠᱟᱫᱼᱟ᱾ ᱟᱨ ᱱᱤᱱᱟᱹᱜ ᱯᱟᱹᱛᱭᱟᱹᱣ ᱢᱮᱱᱟᱜᱼᱟ ᱟᱯᱮ ᱴᱷᱮᱡ, ᱟᱯᱮ ᱱᱤᱱᱟᱹᱜ ᱯᱟᱹᱛᱭᱟᱹᱣ ᱫᱚᱦᱚᱭ ᱯᱮ, ᱞᱩᱜᱩ ᱵᱟᱵᱟᱣᱟᱜ ᱛᱷᱩᱢ ᱫᱟᱲᱮ ᱛᱮ ᱮᱠᱫᱚᱢ ᱱᱚᱣᱟ ᱯᱟᱣᱟᱨ ᱯᱨᱚᱡᱮᱠᱴ ᱫᱚ ᱱᱤᱨᱟᱥ ᱩᱛᱟᱹᱨᱚᱜᱼᱟ ᱱᱟᱜ᱾ ᱟᱨ ᱵᱚᱱ ᱱᱤᱨᱟᱥ ᱜᱮᱭᱟ᱾ ᱟᱯᱮ ᱯᱮ ᱧᱮᱞ ᱟᱠᱟᱫ ᱜᱮᱭᱟ ᱱᱚᱣᱟ ᱞᱩᱜᱩ ᱵᱩᱨᱩ ᱨᱮ ᱢᱤᱫ ᱥᱚᱢᱚᱭ ᱦᱮᱡ ᱞᱮᱱᱟ ᱯᱩᱞᱤᱥ ᱯᱷᱟᱭᱨᱤᱝ ᱨᱮ DRDO, ᱚᱱᱟ ᱡᱟᱦᱟᱸ ᱱᱚᱣᱟ ᱞᱩᱜᱩ ᱵᱩᱨᱩ ᱨᱮᱜᱮ 2200 ᱮᱠᱚᱨ ᱡᱟᱢᱤᱱ ᱮ ᱮᱠᱣᱟᱨᱮᱫ ᱛᱟᱦᱮᱱᱟ᱾ ᱟᱫᱚ ᱚᱱᱟ ᱨᱮᱦᱚᱸ ᱱᱚᱝᱠᱟ ᱜᱮᱵᱚᱱ ᱟᱱᱫᱳᱞᱚᱱ ᱞᱮᱫᱟ ᱟᱨ ᱱᱚᱝᱠᱟ ᱜᱮᱵᱚᱱ ᱜᱨᱟᱢ ᱥᱟᱵᱷᱟ ᱞᱮᱫᱟ ᱟᱨ ᱱᱚᱝᱠᱟ ᱜᱮ ᱟᱱᱫᱳᱞᱚᱱ ᱠᱟᱛᱮ ᱚᱱᱟ DRDO ᱨᱮᱭᱟᱜ ᱦᱚᱸ, ᱚᱱᱟ ᱦᱚᱸ ᱵᱷᱟᱨᱚᱛ ᱥᱚᱨᱠᱟᱨ ᱨᱮᱭᱟᱜ ᱜᱮ ᱛᱟᱦᱮᱸ ᱞᱮᱱᱟ᱾ ᱚᱱᱟ ᱦᱚᱸ ᱟᱵᱚ ᱡᱚᱛᱚ ᱠᱚᱣᱟᱜ ᱜᱚᱲᱚ ᱛᱮ, ᱡᱚᱛᱚ ᱠᱚᱣᱟᱜ ᱩᱭᱦᱟᱹᱨ ᱛᱮ ᱟᱨ ᱡᱚᱛᱚ ᱠᱚᱣᱟᱜ ᱠᱟᱹᱢᱤ ᱛᱮ ᱥᱟᱹᱨᱤ ᱜᱮᱵᱚᱱ ᱟᱱᱫᱳᱞᱚᱱ ᱠᱮᱫᱟ᱾ ᱟᱨ ᱚᱱᱟ DRDO police firing ᱨᱮ ᱵᱟᱱᱟᱜ ᱨᱮᱭᱟᱜ ᱛᱟᱦᱮᱸ ᱞᱮᱱᱟ, ᱚᱱᱟ ᱦᱚᱸᱵᱚᱱ ᱨᱟᱫ ᱦᱚᱪᱚ ᱠᱮᱫᱟ᱾ ᱚᱱᱠᱟ ᱜᱮ ᱱᱚᱣᱟ DRDO hydel project ᱦᱚᱸ ᱚᱱᱠᱟ ᱜᱮᱵᱚᱱ ᱨᱟᱫ ᱦᱚᱪᱚᱭᱟ᱾ ᱚᱱᱟ ᱤᱭᱟᱹᱛᱮ ᱟᱯᱮ ᱯᱟᱹᱛᱭᱟᱹᱣ ᱫᱚᱦᱚᱭ ᱯᱮ, ᱟᱨ ᱡᱟᱦᱟᱸ ᱞᱟᱹᱜᱤᱫ ᱯᱮ ᱦᱮᱡ ᱟᱠᱟᱱᱟ, ᱚᱱᱟ ᱠᱟᱹᱢᱤ ᱟᱵᱚᱣᱟᱜ ᱥᱟᱯᱷᱟᱞᱚᱜᱼᱟ᱾ ᱟᱨ ᱡᱟᱭᱡᱩᱜᱽ ᱞᱟᱹᱜᱤᱫ ᱱᱚᱰᱮ ᱟᱵᱚᱨᱮᱱ ᱦᱤᱡᱩᱜ ᱠᱟᱱ ᱵᱟᱹᱵᱩ ᱠᱚ, ᱢᱟᱹᱭ ᱠᱚ ᱞᱟᱹᱜᱤᱫ ᱱᱚᱣᱟ ᱫᱷᱚᱨᱚᱢ ᱡᱟᱭᱜᱟ ᱵᱟᱧᱪᱟᱣ ᱠᱟᱛᱮ ᱵᱚᱱ ᱪᱟᱞᱟᱜᱼᱟ᱾ ᱟᱨ ᱡᱩᱫᱤ ᱵᱟᱵᱚᱱ ᱵᱟᱧᱪᱟᱣ ᱨᱮᱭᱟᱜ ᱵᱚᱱ ᱪᱮᱥᱴᱟᱭᱟ, ᱢᱮᱱᱠᱷᱟᱱ ᱦᱤᱡᱩᱜ ᱠᱟᱱ ᱡᱮᱱᱟᱨᱮᱥᱚᱱ ᱟᱵᱚ ᱜᱚᱡ ᱠᱟᱛᱮ ᱵᱟᱫ ᱨᱮᱦᱚᱸ ᱠᱚ ᱮᱜᱮᱨ ᱵᱚᱱᱟ, ᱟᱨ ᱡᱟᱦᱟᱸ ᱨᱮᱠᱚ ᱛᱚᱯᱟ ᱠᱟᱵᱚᱱᱟ, ᱚᱸᱰᱮ ᱪᱟᱞᱟᱣ ᱠᱟᱛᱮ ᱠᱚ ᱛᱷᱟᱹᱭᱟᱹ ᱵᱚᱱᱟ᱾ ᱚᱱᱟ ᱠᱷᱟᱹᱛᱤᱨ ᱠᱟᱹᱢᱤ ᱚᱱᱠᱟ ᱫᱚ ᱟᱞᱚᱵᱚᱱ ᱠᱟᱹᱢᱤ ᱢᱟ᱾ ᱯᱟᱹᱦᱤᱞ ᱫᱚ ᱡᱮᱞᱮᱠᱟ ᱜᱮᱵᱚᱱ ᱛᱟᱦᱮᱸ ᱞᱮᱱᱟ, ᱞᱮᱠᱤᱱ ᱱᱤᱛᱚᱜ ᱥᱟᱱᱟᱢ ᱟᱵᱚ ᱟᱯᱱᱟᱨ ᱟᱯᱱᱟᱨ ᱡᱟᱹᱛᱤ ᱨᱮᱭᱟᱜ, ᱟᱯᱱᱟᱨ ᱥᱚᱢᱩᱫᱟᱭ ᱨᱮᱭᱟᱜ, ᱟᱯᱱᱟᱨ ᱫᱷᱚᱨᱚᱢ ᱥᱮ ᱟᱯᱱᱟᱨ ᱥᱟᱝᱥᱠᱨᱤᱛᱤᱠ ᱯᱚᱨᱚᱢᱯᱚᱨᱟ ᱵᱷᱟᱥᱟ ᱠᱚ ᱵᱟᱧᱪᱟᱣ ᱮᱫᱟ, ᱚᱱᱠᱟ ᱜᱮ ᱟᱵᱚ ᱱᱤᱛᱚᱜ ᱟᱵᱚᱣᱟᱜ ᱫᱷᱚᱨᱚᱢ, ᱵᱷᱟᱥᱟ ᱟᱨ ᱥᱟᱝᱥᱠᱨᱤᱛᱤᱠ ᱩᱯᱨᱩᱢ ᱫᱚ ᱵᱟᱧᱪᱟᱣ ᱠᱟᱛᱮ ᱵᱚᱱ ᱫᱚᱦᱚᱭ ᱢᱟ ᱢᱮᱱᱛᱮ ᱟᱯᱮ ᱴᱷᱮᱱ ᱤᱧ ᱟᱨᱫᱟᱥ ᱮᱫᱟ᱾ ᱟᱫᱚ ᱢᱟ ᱵᱟᱹᱲᱛᱤ ᱵᱟᱝ ᱨᱚᱲ ᱠᱟᱛᱮ, ᱟᱨᱚ ᱠᱚ ᱨᱚᱨᱚᱲ ᱜᱚᱢᱠᱮ ᱠᱚ ᱢᱮᱱᱟᱜ ᱠᱚᱣᱟ, ᱞᱟᱥᱮᱨ ᱦᱟᱛᱟᱝ ᱠᱚ, ᱱᱤᱱᱟᱹᱜ ᱨᱚᱲ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱟᱨ ᱢᱟ ᱛᱟᱭᱚᱢ ᱛᱮ ᱥᱟᱱᱟᱢ ᱠᱚ ᱡᱚᱦᱟᱨ᱾ DVC go back! DVC go back! DVC go back! अब हमारा नारा बदल चुका है। पहले हम नारा लगाते थे, जान देंगे मगर जमीन नहीं देंगे, लेकिन नहीं, जान भी नहीं देंगे, जमीन भी नहीं देंगे। ᱟᱫᱚ ᱡᱟᱦᱟᱸ ᱚᱫᱷᱭᱚᱠᱥ ᱢᱚᱦᱳᱫᱚᱭ ᱞᱟᱹᱭ ᱠᱮᱫᱟ ᱥᱮ, ᱟᱯᱮ ᱡᱚᱛᱚ ᱫᱤᱥᱚᱢ ᱦᱚᱲ ᱵᱟᱵᱚᱱ ᱧᱮᱞ ᱟᱠᱟᱫᱟ, ᱞᱩᱜᱩ ᱵᱩᱨᱩ ᱪᱮᱛᱟᱱ ᱡᱟᱦᱟᱸ ᱞᱩᱜᱩ ᱫᱚᱞᱟᱱ ᱡᱟᱦᱟᱸ ᱢᱮᱱᱟᱜᱼᱟ, ᱫᱚᱞᱟᱱ ᱠᱷᱚᱡᱟᱜ ᱡᱩᱫᱤ ᱠᱟᱹᱴᱤᱡ ᱯᱮ ᱞᱟᱦᱟᱜᱼᱟ, ᱤᱱᱟᱹ ᱠᱷᱟᱱ ᱫᱚ ᱫᱚᱢᱮᱞ ᱜᱮ ᱢᱮᱱᱟᱜᱼᱟ ᱱᱟᱝ 4-5 ᱠᱤᱞᱳᱢᱤᱴᱟᱨ ᱫᱚ ᱮᱠᱫᱚᱢ ᱴᱟᱺᱰᱤ ᱢᱮᱱᱟᱜᱼᱟ ᱱᱟᱝ᱾ ᱩᱰᱟᱹᱜ ᱜᱟᱹᱰᱤ ᱦᱚᱸ ᱟᱬᱜᱚᱱᱟ, ᱩᱰᱟᱹᱜ ᱜᱟᱹᱰᱤ᱾ ᱜᱟᱹᱰᱤ ᱦᱚᱸ ᱩᱰᱟᱹᱣᱟ, ᱚᱱᱠᱟᱱ ᱡᱟᱭᱜᱟ ᱠᱟᱱᱟ᱾ ᱚᱱᱟ ᱡᱟᱭᱜᱟ ᱠᱚ ᱥᱟᱨᱵᱷᱮ ᱧᱟᱢ ᱟᱠᱟᱫᱟ ᱟᱨ ᱚᱱᱟ ᱡᱟᱭᱜᱟ ᱨᱮ ᱱᱚᱣᱟ ᱟᱵᱚᱣᱟᱜ ᱦᱟᱭᱰᱟᱞ ᱯᱟᱣᱟᱨ ᱯᱞᱟᱱᱴ ᱠᱚ ᱵᱟᱹᱭᱴᱷᱟᱹᱣ ᱟᱵᱚᱱ ᱞᱟᱹᱜᱤᱫ᱾ ᱚᱱᱟ ᱤᱫᱤ ᱠᱟᱛᱮ ᱛᱮᱦᱮᱧ ᱚᱱᱟ ᱫᱚᱵᱚᱱ ᱵᱤᱨᱳᱫᱷ ᱮᱫᱟ ᱟᱨ ᱵᱟᱵᱚᱱ ᱦᱩᱭ ᱦᱚᱪᱚᱣᱟᱜᱼᱟ᱾ ᱱᱤᱛᱚᱜ ᱫᱚ ᱟᱹᱰᱤ ᱩᱥᱟᱹᱨᱟ, ᱟᱨ ᱮᱱᱟᱝ ᱨᱤᱧ ᱢᱮᱱ ᱟᱠᱟᱫᱟ, ᱜᱚᱢᱠᱮ ᱠᱚᱴᱷᱮᱱ ᱤᱧ ᱱᱮᱦᱚᱨᱚᱜ ᱠᱟᱱᱟ, ᱵᱟᱹᱲᱛᱤ ᱵᱟᱝ ᱢᱮᱱ ᱠᱟᱛᱮ ᱱᱟᱯᱟᱭ ᱠᱟᱛᱷᱟ, ᱪᱮᱫ ᱞᱮᱠᱟ ᱠᱟᱛᱮ ᱰᱤᱵᱤᱥᱤ ᱵᱚᱱ ᱴᱮᱠᱟᱣ ᱫᱟᱨᱟᱢᱮᱭᱟ, ᱱᱚᱣᱟ ᱠᱟᱛᱷᱟ ᱫᱤᱥᱚᱢ ᱦᱚᱲ ᱴᱷᱮᱱ ᱞᱟᱹᱭ ᱠᱟᱛᱮ ᱵᱚᱱ ᱪᱟᱞᱟᱜ᱾